ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱵᱟᱵᱟ ᱛᱟᱹᱞᱤᱧ ᱫᱚ ᱦᱚᱪᱪᱷᱮ ᱯᱷᱟᱸᱠᱟ ᱥᱮᱫ ᱞᱤᱧ ᱦᱮᱡ ᱟᱠᱟᱱᱟ᱾ ᱚᱲᱟᱜ ᱨᱮ ᱫᱚᱢᱮ ᱪᱮᱪᱟᱜ ᱠᱟᱱᱟ, ᱟᱹᱰᱤ ᱜᱷᱟᱹᱲᱤᱡ ᱚᱲᱟᱜ ᱠᱷᱚᱱ ᱵᱟᱹᱞᱤᱧ ᱛᱩᱫ ᱟᱠᱟᱱᱟ᱾ ᱳᱭ ᱡᱚᱱᱱᱚ ᱯᱷᱟᱸᱠᱟ ᱥᱮᱫ ᱞᱤᱧ ᱦᱮᱡ ᱟᱠᱟᱱᱟ, ᱜᱤᱛᱤᱡ ᱞᱮᱱᱟᱞᱤᱧ᱾ ᱟᱨ ᱱᱚᱛᱮ ᱯᱮ ᱧᱮᱞ ᱮᱫᱟ, ᱤᱥᱤᱱ ᱵᱟᱥᱟᱝ ᱞᱟᱹᱜᱤᱫ, ᱤᱥᱤᱱ ᱵᱟᱥᱟᱝ ᱦᱩᱭᱩᱜ ᱠᱟᱱᱟ᱾ ᱦᱟᱹᱠᱩᱧ ᱵᱷᱟᱹᱡᱤ ᱠᱚ ᱞᱟᱹᱜᱤᱫ᱾ ᱟᱨ ᱥᱮᱛᱟᱜ ᱛᱮᱦᱮᱧ ᱫᱚ ᱫᱟᱠᱟ ᱵᱟᱞᱮ ᱤᱥᱤᱱ ᱟᱠᱟᱫᱟ, ᱢᱟᱡᱟᱱ ᱢᱟᱡᱟᱱ ᱜᱮᱞᱮ ᱤᱥᱤᱱ ᱮᱫᱟ᱾ ᱱᱚᱜᱼᱚᱭ ᱦᱟᱹᱠᱩ ᱨᱮ ᱥᱟᱥᱟᱝ ᱟᱨ ᱵᱩᱞᱩᱝ ᱤᱧ ᱢᱟᱠᱷᱟᱣ ᱟᱠᱚ ᱠᱟᱱᱟ᱾ ᱢᱟᱠᱷᱟᱣ ᱠᱚ ᱦᱩᱭ ᱞᱮᱱᱠᱷᱟᱱ ᱜᱤᱧ ᱵᱷᱟᱹᱡᱤ ᱜᱚᱫ ᱠᱟᱠᱚᱣᱟ᱾ ᱟᱨ ᱚᱱᱛᱮ ᱫᱚ ᱤᱧ ᱢᱟᱭ ᱫᱚᱦᱚ ᱟᱠᱟᱫᱮᱭᱟ ᱵᱟᱵᱟ ᱫᱚ, ᱢᱮᱛᱟᱭ ᱠᱟᱱᱟ ᱤᱧ ᱜᱤᱧ ᱤᱥᱤᱱᱟ᱾ ᱡᱟᱶᱟᱭ ᱚᱲᱟᱜ ᱨᱮᱫᱚ ᱫᱤᱱ ᱜᱤᱧ ᱤᱥᱤᱱᱟ, ᱱᱚᱰᱮ ᱦᱚᱸᱧ ᱤᱥᱤᱱᱟ, ᱵᱟᱝ ᱫᱚ ᱵᱟᱝ, ᱦᱮᱡ ᱞᱮᱱᱠᱷᱟᱱ ᱤᱥᱤᱱ ᱜᱤᱭᱟᱹᱧ᱾ ᱛᱚ ᱦᱮᱡ ᱠᱟᱛᱮ ᱡᱚᱢ ᱞᱮᱠᱷᱟᱱ ᱛᱚ ᱵᱟᱝ ᱜᱟᱱᱚᱜᱼᱟ, ᱠᱟᱹᱴᱤᱡ ᱤᱥᱤᱱ ᱦᱚᱸ ᱦᱩᱭᱩᱜᱼᱟ᱾ ᱚᱱᱟ ᱦᱚᱛᱮᱡ ᱛᱮᱫᱚ ᱵᱟᱝ, ᱠᱟᱨᱚᱱ ᱫᱚ ᱦᱚᱪᱪᱷᱮ ᱠᱟᱹᱴᱤᱡ ᱤᱧ ᱢᱟ ᱦᱚᱸ ᱠᱩᱥᱤ ᱵᱩᱡᱟᱭ ᱡᱮ ᱤᱥᱤᱱ ᱫᱟᱹᱧ ᱢᱮᱱᱛᱮ, ᱠᱟᱹᱴᱤᱡ ᱟᱡ ᱦᱚᱸ ᱦᱟᱞᱠᱟ ᱧᱚᱜ ᱮ ᱵᱩᱡᱟ᱾ ᱡᱟᱜᱮ ᱢᱤᱫ ᱵᱮᱲᱟ ᱤᱥᱤᱱ ᱵᱟᱝ ᱦᱩᱭᱩᱜ ᱛᱟᱭᱟ, ᱨᱮᱥᱴ ᱧᱟᱢᱟᱭ᱾ ᱠᱟᱨᱚᱱ ᱫᱚ ᱦᱩᱭᱩᱜ ᱠᱟᱱᱟ, ᱰᱮᱞᱤ ᱜᱮᱛᱚ ᱤᱥᱤᱱ ᱫᱚ, ᱟᱨᱦᱚᱸ ᱢᱟᱴᱷ ᱠᱷᱮᱛ ᱪᱟᱞᱟᱣ, ᱚᱱᱛᱮ ᱱᱚᱛᱮ ᱠᱟᱹᱢᱤ, ᱵᱚᱦᱩᱛ ᱠᱟᱹᱢᱤ ᱛᱟᱹᱠᱤᱱ ᱤᱧ ᱢᱟ ᱛᱟᱹᱠᱤᱱ, ᱥᱮᱛᱟᱜ ᱠᱷᱚᱱ ᱫᱚᱢᱮ ᱠᱟᱹᱢᱤ ᱛᱟᱹᱠᱤᱱ᱾ ᱚᱱᱟ ᱛᱮ ᱨᱮᱫᱚ ᱱᱚᱜᱼᱚᱭ ᱦᱟᱹᱠᱩᱧ ᱵᱷᱟᱹᱡᱤᱭᱮᱫ ᱠᱚᱣᱟ᱾ ᱟᱨ ᱛᱟᱲᱟᱛᱟᱲᱤᱧ ᱛᱩᱯᱩ ᱟᱠᱟᱱᱟ ᱟᱨᱤᱧ ᱦᱮᱡ ᱟᱠᱟᱱᱟ ᱨᱟᱱᱱᱟ ᱚᱲᱟᱜ᱾ ᱟᱨ ᱱᱚᱜᱼᱚ ᱱᱚᱣᱟ ᱢᱚᱪᱟ, ᱢᱟᱱᱮ ᱠᱟᱭᱨᱟ ᱵᱟᱦᱟ ᱠᱟᱱᱟ᱾ ᱱᱚᱣᱟ ᱠᱟᱭᱨᱟ ᱵᱟᱦᱟᱧ ᱩᱛᱩᱭ ᱞᱟᱹᱜᱤᱫ ᱟᱨᱠᱤ᱾ ᱦᱟᱹᱠᱩ ᱩᱛᱩ ᱫᱚ ᱤᱥᱤᱱ ᱟᱠᱟᱱ ᱛᱤᱧᱟᱹ, ᱟᱨ ᱠᱟᱭᱨᱟ ᱵᱟᱦᱟ ᱦᱚᱪᱪᱷᱮ ᱱᱚᱣᱟ ᱯᱳᱭᱞᱳ ᱥᱤᱫᱽᱫᱚᱭ ᱞᱟᱹᱜᱤᱫ᱾ ᱟᱨ ᱞᱟᱹᱭ ᱠᱟᱜ ᱡᱟᱦᱟᱸᱭ ᱰᱮᱞᱤ ᱵᱷᱤᱰᱤᱭᱳ ᱯᱮ ᱧᱮᱞ ᱛᱤᱧᱟᱹ, ᱩᱱᱠᱩ ᱫᱚᱯᱮ ᱵᱟᱲᱟᱭ ᱜᱮᱭᱟ ᱛᱚ, ᱢᱮᱛᱟ ᱠᱟᱜ ᱯᱮᱭᱟᱹᱧ ᱠᱟᱭᱨᱟ ᱵᱟᱦᱟ ᱫᱚ ᱮᱠᱫᱚᱢ ᱧᱟᱢ ᱞᱮᱠᱷᱟᱱᱤᱧ ᱵᱟᱹᱧ ᱜᱤᱰᱤ ᱠᱟᱜᱼᱟ, ᱩᱛᱩᱭ ᱜᱤᱭᱟᱹᱧ᱾ ᱳᱭ ᱡᱚᱱᱱᱚ ᱱᱚᱰᱮ ᱛᱟᱦᱮᱸ ᱠᱟᱱ ᱛᱟᱠᱚᱣᱟ, ᱚᱱᱟᱜᱤᱧ ᱩᱛᱩᱭ ᱞᱟᱹᱜᱤᱫ᱾ ᱟᱨ ᱱᱤᱛᱚᱜ ᱫᱚ ᱱᱚᱜᱼᱚᱭ ᱫᱟᱠᱟ ᱡᱚᱢ ᱞᱟᱹᱜᱤᱫ ᱤᱧ᱾ ᱦᱟᱹᱠᱩ ᱨᱟᱥᱮ ᱟᱨ ᱠᱟᱭᱨᱟ ᱵᱟᱦᱟ ᱩᱛᱩ, ᱠᱟᱭᱨᱟ ᱵᱟᱦᱟ ᱥᱟᱶ ᱟᱹᱞᱩ ᱢᱮᱥᱟ᱾ ᱱᱚᱜᱼᱚᱭ ᱱᱤᱛᱚᱜ ᱫᱚ ᱛᱟᱨᱟᱥᱤᱧ ᱟᱠᱟᱱᱟ ᱟᱨ ᱪᱮᱫ ᱮᱱᱟᱱ ᱫᱟᱠᱟ ᱡᱚᱢ ᱠᱟᱛᱮ ᱫᱤᱭᱮ ᱜᱤᱛᱤᱡ ᱦᱩᱭ ᱞᱮᱱᱟ, ᱡᱟᱹᱯᱤᱫ ᱞᱮᱫᱟᱞᱤᱧ ᱠᱟᱹᱴᱤᱡ ᱵᱟᱵᱟ ᱛᱟᱹᱞᱤᱧ᱾ ᱤᱧ ᱫᱚ ᱵᱟᱹᱧ ᱡᱟᱹᱯᱤᱫ ᱠᱟᱫᱟ, ᱵᱟᱵᱟ ᱜᱮ ᱡᱟᱹᱯᱤᱫ ᱞᱮᱫᱟᱭ᱾ ᱛᱚ ᱪᱮ ᱱᱤᱛᱚᱜ ᱛᱮᱦᱮᱧ ᱫᱚ ᱥᱟᱨᱟᱫᱤᱱ ᱨᱤᱢᱤᱞ ᱠᱟᱫᱟᱭ ᱥᱮᱛᱟᱜ ᱠᱷᱚᱱ ᱜᱮ, ᱟᱨ ᱞᱤᱧ ᱢᱚᱱᱮᱭᱮᱫᱟ ᱱᱤᱛᱚᱜ ᱠᱟᱹᱴᱤᱡ ᱢᱟᱴᱷ ᱥᱮᱫ ᱞᱤᱧ ᱪᱟᱞᱟᱜᱼᱟ᱾ ᱛᱚ ᱪᱟᱞᱟᱜ ᱟᱹᱞᱤᱧ ᱥᱮ ᱵᱟᱹᱞᱤᱧ ᱪᱟᱞᱟᱜᱼᱟ, ᱚᱱᱟ ᱦᱚᱸ ᱵᱟᱹᱞᱤᱧ ᱵᱩᱡᱽ ᱫᱟᱲᱮᱭᱟᱜ ᱠᱟᱱᱟ᱾ ᱛᱤᱱᱟᱹᱜ ᱜᱟᱱ ᱱᱟᱜ ᱠᱷᱟᱱ ᱵᱟᱡᱟᱜ ᱠᱟᱱᱟ, ᱢᱟᱱᱮ ᱥᱚᱢᱚᱭ ᱵᱟᱝ ᱵᱩᱡᱩᱜᱚᱜ ᱠᱟᱱᱟ᱾ ᱛᱮᱦᱮᱧ ᱫᱚ ᱥᱟᱨᱟᱫᱤᱱ ᱱᱚᱝᱠᱟ ᱠᱟᱛᱮ ᱜᱮ ᱠᱟᱴᱟᱣ ᱠᱮᱫᱟᱭ᱾ ᱧᱮᱞ ᱞᱮᱫ ᱜᱮᱞᱤᱧ ᱪᱟᱞᱟᱜ ᱟᱹᱞᱤᱧ ᱥᱮ ᱵᱟᱹᱞᱤᱧ ᱪᱟᱞᱟᱜᱼᱟ, ᱪᱟᱞᱟᱣ ᱥᱟᱱᱟᱭᱮᱫ ᱞᱤᱧᱟ᱾ ᱢᱟᱱᱮ ᱵᱟᱯᱟ ᱪᱷᱳᱴᱳ ᱜᱮ ᱥᱮ ᱤᱫᱤᱭᱟᱢ ᱢᱤᱫᱴᱮᱱ ᱪᱮᱫᱠᱟ, ᱟᱨ ᱠᱟᱹᱴᱤᱡ ᱵᱚᱲᱚ ᱞᱮᱱᱠᱷᱟᱱ ᱛᱟᱲᱟᱢᱮ ᱥᱮᱬᱟ ᱞᱮᱠᱷᱟᱱ ᱫᱚ ᱴᱷᱤᱠ ᱜᱮᱭᱟ᱾ ᱪᱮᱫ ᱞᱮᱠᱟᱜ ᱠᱟᱱᱟ? ᱞᱟᱦᱟ ᱛᱮᱫᱚ ᱢᱟᱱᱮ ᱪᱮᱫ ᱤᱧ ᱞᱟᱹᱭᱟ, ᱠᱚᱯᱤ ᱨᱚᱦᱚᱭ ᱫᱤᱱ, ᱱᱮᱛᱟᱨ ᱫᱚ ᱠᱚᱯᱤ ᱨᱚᱦᱚᱭ ᱫᱤᱱ ᱜᱮ ᱠᱟᱱᱟ᱾ ᱛᱤᱱᱟᱹᱜ ᱪᱟᱞᱟᱜ, ᱛᱤᱱᱟᱹᱜ ᱪᱚᱞᱚ ᱪᱚᱞᱚ ᱠᱚᱯᱤ ᱨᱚᱦᱚᱭ, ᱤᱧ ᱢᱟ ᱛᱟᱹᱠᱤᱱ ᱠᱤᱱ ᱞᱟᱹᱭᱟ ᱪᱚᱞᱚ, ᱤᱧ ᱵᱷᱟᱹᱭ ᱫᱤᱫᱤ ᱵᱟᱭ ᱪᱟᱞᱟᱣ ᱞᱮᱱᱠᱷᱟᱱ ᱤᱧ ᱵᱟᱹᱧ ᱪᱟᱞᱟᱜᱼᱟ, ᱤᱧ ᱞᱟᱹᱭᱟ ᱩᱱᱤ ᱵᱟᱭ ᱪᱟᱞᱟᱣ ᱞᱮᱱᱠᱷᱟᱱ ᱵᱟᱹᱧ ᱪᱟᱞᱟᱜᱼᱟ, ᱤᱧ ᱵᱷᱟᱹᱭ ᱟᱨᱠᱤ᱾ ᱟᱨ ᱱᱮᱛᱟᱨ ᱫᱚ ᱪᱮᱫ ᱪᱟᱞᱟᱜ ᱨᱮᱱᱟᱜ ᱤᱭᱟᱹ ᱵᱟᱹᱱᱩᱜᱼᱟ, ᱳᱭ ᱡᱚᱱᱱᱚ ᱪᱟᱞᱟᱣ ᱵᱩᱡᱷᱟᱹᱣ ᱟᱹᱱᱤᱡ ᱠᱟᱱᱟ ᱢᱟᱴᱷ ᱥᱮᱫ᱾ ᱠᱷᱮᱛ ᱪᱟᱞᱟᱣ ᱞᱟᱹᱜᱤᱫ ᱛᱤᱱᱟᱹᱜ ᱠᱷᱟᱹᱯᱟᱹᱨᱤ, ᱵᱟᱵᱟᱨᱮ, ᱪᱮᱫᱠᱟᱞᱤᱧ ᱠᱷᱟᱹᱯᱟᱹᱨᱤᱜ ᱛᱟᱦᱮᱸᱫ ᱞᱟᱦᱟ ᱫᱤᱱ ᱨᱮ᱾ ᱮ ᱥᱳᱱᱟ, ᱧᱩᱨᱦᱩᱜ ᱟᱢ, ᱫᱮᱞᱟ᱾ ᱢᱟ, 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 ᱧᱩᱨᱩᱭᱮᱱᱟᱢ, ᱧᱩᱨᱩᱭᱮᱱᱟᱢ, ᱫᱮᱞᱟ, ᱫᱮᱞᱟ, ᱫᱮᱞᱟ᱾ ᱚᱠᱟᱨᱮ ᱥᱟᱵᱚᱜ ᱠᱟᱱᱟᱭ? ᱫᱮᱞᱟ, ᱱᱟᱛᱮ ᱦᱤᱡᱩᱜ ᱢᱮ᱾ ᱫᱮᱞᱟ ᱵᱟ᱾ ᱦᱤᱡᱩᱜ ᱢᱮ᱾ ᱟᱹᱞᱤᱧ ᱦᱚᱸ ᱚᱱᱛᱮ ᱞᱤᱧ ᱪᱟᱞᱟᱣ ᱠᱟᱱᱟ ᱟᱨ ᱫᱟᱜ ᱦᱚᱸ ᱦᱮᱡ ᱟᱠᱟᱱᱟ᱾ ᱫᱟᱜ ᱢᱟᱱᱮ ᱡᱚᱨᱚᱜ ᱠᱟᱱᱟ ᱢᱤᱫ ᱴᱷᱚᱯ ᱵᱟᱨ ᱴᱷᱚᱯ, ᱢᱤᱫ ᱴᱷᱚᱯ ᱵᱟᱨ ᱴᱷᱚᱯ ᱡᱚᱨᱚᱜ ᱠᱟᱱᱟ᱾ ᱟᱨ ᱵᱟᱵᱟ ᱫᱚ ᱯᱤᱸᱰᱟᱹ ᱨᱤᱧ ᱫᱩᱲᱩᱵ ᱠᱟᱫᱮᱭᱟ᱾ ᱟᱨ ᱫᱟᱜ ᱥᱮᱫ ᱤᱧ ᱦᱮᱡ ᱟᱠᱟᱱᱟ, ᱱᱟᱜ ᱠᱷᱟᱱᱤᱧ ᱞᱚᱦᱚᱫᱚᱜᱼᱟ ᱤᱧ ᱦᱚᱸ ᱛᱩᱨ᱾ ᱠᱚᱯᱤ ᱨᱚᱦᱚᱭ ᱦᱚᱲ ᱠᱚ ᱫᱟᱹᱲ ᱵᱟᱲᱟ ᱜᱚᱫᱟ ᱱᱟᱜ ᱠᱷᱟᱱ ᱱᱤᱛᱚᱜ᱾ ᱮᱠᱫᱚᱢ ᱴᱟᱴᱠᱟ ᱜᱮ ᱫᱟᱜ ᱦᱤᱡᱩᱜ ᱠᱟᱱᱟ᱾ ᱴᱟᱴᱠᱟ ᱫᱚ ᱵᱟᱝ, ᱢᱟᱱᱮ ᱥᱮᱛᱟᱜ ᱠᱷᱚᱱ ᱜᱮ ᱨᱤᱢᱤᱞ ᱫᱚᱭ ᱨᱟᱠᱟᱵ ᱟᱠᱟᱫᱟ, ᱨᱟᱠᱟᱵ ᱨᱟᱠᱟᱵ ᱜᱮ ᱧᱮᱞᱚᱜ ᱠᱟᱱᱟ ᱥᱮᱛᱟᱜ ᱠᱷᱚᱱ ᱜᱮ᱾ ᱛᱚ ᱱᱤᱛᱚᱜ ᱚᱱᱟ ᱫᱟᱜ ᱮ ᱡᱚᱨᱚᱭᱮᱫᱟ, ᱢᱟᱱᱮ ᱥᱮᱛᱟᱜ ᱠᱷᱚᱱ ᱛᱮᱦᱮᱧ ᱫᱚ ᱨᱤᱢᱤᱞ ᱨᱤᱢᱤᱞ ᱧᱮᱞᱚᱜ ᱠᱟᱱᱟ᱾ ᱡᱟᱭᱦᱳᱠ, ᱫᱟᱜ ᱮ ᱡᱚᱨᱚ ᱞᱮᱠᱷᱟᱱ ᱜᱮ ᱵᱷᱟᱜᱮ, ᱫᱟᱜ ᱫᱩᱞ ᱵᱟᱝ ᱦᱩᱭᱩᱜ ᱛᱟᱠᱚᱣᱟ᱾ ᱡᱟᱦᱟᱸᱭ ᱠᱚ ᱦᱚᱞᱟ ᱢᱟᱦᱱᱫᱮᱨ ᱠᱚ ᱨᱚᱦᱚᱭ ᱟᱠᱟᱫᱟ ᱟᱨᱠᱤ, ᱩᱱᱠᱩ ᱫᱚ ᱫᱟᱜ ᱫᱩᱞ ᱵᱟᱝ ᱦᱩᱭᱩᱜ ᱛᱟᱠᱚᱣᱟ᱾ ᱟᱨ ᱨᱤᱢᱤᱞ ᱦᱚᱸ ᱠᱚᱢ ᱠᱚᱢᱮ ᱥᱟᱰᱮᱭᱮᱫᱟ᱾ ᱨᱤᱢᱤᱞ ᱥᱟᱰᱮ ᱢᱟᱱᱮ ᱫᱚ ᱵᱚᱛᱚᱨ ᱜᱤᱧ ᱵᱩᱡᱟ ᱤᱧ ᱫᱚ, ᱨᱤᱢᱤᱞ ᱥᱟᱰᱮ ᱫᱚ ᱪᱮᱠᱟ ᱪᱚ᱾ ᱮᱢᱱᱤ ᱱᱚᱨᱢᱟᱞᱤ ᱫᱟᱜᱟᱭ, ᱚᱱᱟ ᱠᱚᱫᱚ ᱴᱷᱤᱠ ᱜᱮᱭᱟ, ᱢᱟᱱᱮ ᱨᱤᱢᱤᱞ ᱥᱟᱰᱮ ᱞᱮᱠᱷᱟᱱ ᱜᱮ ᱵᱚᱛᱚᱨ ᱜᱮ᱾ ᱵᱟᱹᱵᱩ ᱠᱷᱮᱛ ᱠᱷᱚᱱᱮ ᱦᱮᱡ ᱮᱱᱟ, ᱠᱚᱯᱤ ᱨᱚᱦᱚᱭᱮ ᱫᱩᱠᱟᱹᱱᱟ, ᱠᱚᱯᱤ ᱨᱚᱦᱚᱭ ᱫᱩᱠᱟᱹᱱᱟ᱾ ᱛᱤᱱᱟᱹᱜ ᱠᱚᱯᱤᱢ ᱨᱚᱦᱚᱭ ᱠᱮᱫᱟ? ᱛᱤᱱᱟᱹᱜ ᱠᱚᱯᱤᱢ ᱨᱚᱦᱚᱭ ᱠᱮᱫᱟ? ᱦᱮᱸ ᱭᱳᱭ, ᱠᱚᱯᱤ ᱠᱚ ᱨᱚᱦᱚᱭ ᱠᱚ ᱯᱷᱳᱱ ᱠᱚ ᱧᱟᱢ ᱠᱟᱛᱮ ᱦᱮᱡ ᱟᱠᱟᱱᱟ᱾ ᱯᱷᱳᱱᱮᱢ ᱧᱮᱞᱟ ᱥᱮ ᱟᱫᱚ? ᱯᱷᱳᱱᱮ ᱧᱮᱞᱟ᱾ ᱤᱧ ᱢᱟ ᱛᱟᱠᱚ ᱵᱟᱠᱚ ᱦᱤᱡᱩᱜ ᱠᱟᱱᱟ᱾ ᱵᱟᱭ ᱵᱟᱲᱟᱭᱟ, ᱢᱤᱫ ᱴᱷᱮᱱ ᱵᱟᱯᱮ ᱨᱚᱦᱚᱭᱮᱫ ᱛᱟᱦᱮᱸᱫ? ᱛᱟᱦᱚᱞᱮ ᱯᱷᱳᱱ ᱧᱮᱞᱮ ᱞᱟᱜᱟᱣᱱᱟ ᱦᱮᱡ ᱛᱚᱨᱟ᱾ ᱧᱮᱞ ᱢᱮ ᱢᱟ, ᱧᱮᱞ ᱢᱮ᱾ ᱟᱨ ᱱᱤᱛᱚᱜ ᱫᱚ ᱛᱟᱨᱟᱥᱤᱧ ᱟᱠᱟᱱᱟ᱾ ᱛᱚ ᱥᱮᱛᱟᱜ ᱵᱮᱲᱟ ᱨᱩᱴᱤ ᱛᱟᱦᱮᱸ ᱠᱟᱱᱟ, ᱨᱩᱴᱤ ᱞᱤᱫᱟᱹᱧ᱾ ᱚᱱᱟ ᱨᱩᱴᱤ ᱜᱮ ᱱᱤᱛᱚᱜ ᱤᱧ ᱡᱚᱢᱫᱟ, ᱵᱟᱵᱟ ᱟᱨ ᱤᱧ ᱞᱤᱧ ᱡᱚᱢᱫᱟ᱾ ᱵᱟᱵᱟ ᱫᱚ ᱚᱱᱟ ᱯᱞᱮᱴ ᱨᱤᱧ ᱮᱢ ᱠᱟᱣᱫᱮᱭᱟ ᱟᱨ ᱤᱧ ᱫᱚ ᱚᱱᱟ ᱛᱷᱟᱹᱨᱤ ᱨᱤᱧ ᱟᱹᱜᱩ ᱠᱟᱣᱱᱤᱡᱼᱟ ᱩᱛᱩ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱟᱨ ᱤᱧᱟᱹᱜ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱩᱱᱠᱩ ᱦᱚᱸ ᱥᱟᱵᱥᱠᱨᱟᱭᱤᱵ ᱠᱟᱹᱛᱤᱧ ᱯᱮ᱾